ᱨᱤᱴᱢᱟᱭ ᱢᱮ ᱯᱟᱲᱩ, ᱨᱤᱴᱢᱟᱭ ᱢᱮ᱾ ᱟᱢ ᱵᱮᱨᱮᱫ ᱢᱮ ᱢᱚᱛᱟᱞ, ᱵᱮᱨᱮᱫ ᱢᱮ᱾ ᱵᱮᱨᱮᱫ ᱢᱮ᱾ ᱵᱮᱨᱮᱫ ᱢᱮ ᱢᱚᱛᱟᱞ, ᱵᱮᱨᱮᱫ ᱢᱮ᱾ ᱚᱛᱟᱭ ᱢᱮ, ᱚᱛᱟᱭ ᱢᱮ᱾ ᱥᱟᱱᱟᱢ ᱠᱚ ᱡᱚᱦᱟᱨ᱾ ᱛᱮᱦᱮᱧ ᱫᱚ ᱥᱟᱠᱨᱟᱛ ᱯᱚᱨᱚᱵᱽ ᱠᱟᱱᱟ ᱟᱨ ᱥᱟᱠᱨᱟᱛ ᱯᱚᱨᱚᱵᱽ ᱨᱮᱱᱟᱜ ᱵᱮᱡᱷᱟ ᱛᱩᱧ ᱦᱮᱯᱨᱟᱣ ᱱᱤᱛ ᱫᱚ ᱦᱩᱭᱩᱜᱼᱟ᱾ ᱛᱚ ᱫᱮᱞᱟ ᱵᱚᱱ ᱧᱮᱞ ᱞᱮᱜᱮ ᱱᱚᱣᱟ ᱨᱮᱱᱟᱜ ᱠᱟᱹᱢᱤ ᱦᱚᱨᱟ ᱠᱚ᱾ ᱵᱮᱡᱷᱟ ᱛᱩᱧ ᱥᱟᱶ ᱥᱟᱶᱛᱮ ᱟᱹᱰᱤ ᱜᱟᱱ ᱠᱷᱮᱞᱳᱰ ᱠᱚᱦᱚᱸ ᱦᱩᱭᱩᱜᱼᱟ, ᱡᱟᱦᱟᱸ ᱧᱮᱞ ᱠᱟᱛᱮ ᱟᱹᱰᱤ ᱨᱟᱹᱥᱠᱟᱹ ᱜᱮ ᱵᱩᱡᱷᱟᱹᱜᱼᱟ᱾ ᱚᱱᱟ ᱤᱭᱟᱹᱛᱮ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱦᱮᱸ, ᱦᱮᱸ᱾ ᱱᱚᱣᱟ ᱡᱟᱦᱟᱸ ᱠᱚ ᱵᱤᱫ ᱮᱫᱟ, ᱱᱚᱣᱟ ᱜᱮᱠᱚ ᱛᱩᱧᱟ ᱦᱟᱸᱜ᱾ ᱱᱚᱣᱟ ᱵᱮᱡᱷᱟ ᱛᱩᱧ ᱫᱚ ᱪᱮᱫᱟᱜ ᱦᱩᱭᱩᱜᱼᱟ? ᱟᱹᱵᱤᱱ ᱱᱚᱣᱟ ᱵᱤᱱ ᱵᱮᱡᱷᱟ ᱛᱩᱧ ᱫᱚ ᱦᱩᱭᱩᱜ ᱠᱟᱱ ᱛᱟᱵᱚᱱᱟ, ᱚᱱᱟ ᱫᱚ ᱟᱹᱠᱤᱱ ᱨᱟᱡᱟ ᱨᱟᱹᱱᱤ ᱟᱹᱠᱤᱱ ᱛᱮ ᱟᱹᱠᱤᱱ ᱡᱩᱨᱤᱯᱟᱹᱨᱤ ᱠᱤᱱ ᱡᱷᱚᱜᱽᱲᱟ ᱞᱮᱱᱟ᱾ ᱟᱪᱪᱷᱟ᱾ ᱵᱚᱞᱮ ᱟᱹᱠᱤᱱ ᱵᱟᱦᱟ ᱵᱟᱜᱟᱱ ᱨᱮ ᱠᱟᱠᱷᱟᱱ ᱛᱮᱠᱤᱱ ᱡᱷᱚᱜᱽᱲᱟ ᱞᱮᱱᱟ, ᱵᱚᱞᱮ ᱩᱱᱤ ᱫᱚ ᱠᱟᱹᱨᱤ ᱱᱟᱹᱝᱜᱤ ᱦᱟᱨ ᱵᱟᱦᱟ ᱛᱟᱦᱮᱸ ᱟᱪᱪᱷᱟ᱾ ᱧᱩᱛᱩᱢ ᱫᱚ᱾ ᱟᱪᱪᱷᱟ᱾ ᱟᱫᱚ ᱚᱱᱟ ᱫᱚ ᱩᱱᱤ ᱫᱚ ᱟᱫᱚᱭ ᱢᱮᱱ ᱠᱮᱫᱟ, ᱢᱮᱱᱫᱟᱭ, "ᱟᱢ ᱵᱟᱢ ᱞᱟᱹᱭ ᱫᱟᱲᱮ ᱠᱷᱟᱡ ᱫᱚ ᱤᱧ ᱜᱩᱡᱩᱜᱼᱟ, ᱟᱨ ᱟᱢ ᱵᱟᱢ ᱞᱟᱹᱭ ᱫᱟᱲᱮᱭᱟᱜᱼᱟ᱾" ᱟᱫᱚ ᱩᱱᱤ ᱫᱚ ᱵᱚᱞᱮ ᱢᱤᱥᱨᱟ ᱛᱟᱦᱮᱸ ᱠᱟᱛᱮ ᱜᱤᱫᱤ ᱠᱚ ᱛᱩᱠᱟᱹ ᱟᱠᱟᱫ ᱛᱟᱦᱮᱸᱜᱼᱟ᱾ ᱟᱪᱪᱷᱟ᱾ ᱚᱱᱟ ᱛᱟᱨᱮ ᱢᱤᱥᱨᱟ ᱛᱮ ᱛᱟᱦᱮᱸ ᱠᱟᱱ ᱛᱮ ᱦᱤᱡᱩᱜ ᱠᱟᱱ ᱛᱮ ᱥᱚᱨᱦᱟᱭ ᱠᱚ ᱱᱮᱣᱛᱟ ᱠᱮᱫᱮ ᱛᱟᱦᱮᱸᱜᱼᱟ᱾ ᱦᱮᱸ᱾ ᱟᱨ ᱜᱤᱫᱤ ᱦᱚᱯᱚᱱ ᱠᱚ ᱨᱟᱜ ᱮᱫᱟ, ᱢᱮᱱᱫᱟ, "ᱱᱚᱣᱟ ᱫᱚ ᱜᱟᱯᱟ ᱨᱟᱡᱟ ᱜᱚᱡᱮ, ᱜᱟᱯᱟ ᱚᱱᱟ ᱡᱤᱞ ᱵᱚᱱ ᱡᱚᱢ ᱦᱟᱸᱜ", ᱜᱤᱫᱤ ᱠᱚ ᱨᱟᱜ ᱮᱫᱟ᱾ ᱟᱫᱚ ᱢᱤᱥᱨᱟᱭ ᱦᱮᱡ ᱮᱱᱟ, ᱟᱫᱚ ᱚᱱᱟᱛᱮ ᱞᱟᱹᱭ ᱫᱮ, "ᱫᱟᱫᱟ, ᱱᱚᱝᱠᱟ ᱱᱚᱝᱠᱟ ᱠᱚ ᱢᱮᱱ ᱠᱮᱫᱟ, ᱫᱟᱫᱟ, ᱱᱚᱣᱟ ᱫᱚ ᱟᱢᱟᱜ ᱵᱟᱦᱟ ᱵᱟᱜᱟᱱ ᱨᱮᱱ ᱚᱱᱟ ᱠᱟᱹᱨᱤ ᱱᱟᱹᱝᱜᱤ ᱦᱟᱨ ᱵᱟᱦᱟ ᱧᱩᱛᱩᱢ ᱠᱟᱱᱟ᱾" ᱟᱪᱪᱷᱟ᱾ ᱚᱱᱟᱛᱮ ᱵᱚᱞᱮ, ᱦᱮᱸ᱾ ᱟᱫᱚ ᱱᱚᱣᱟᱛᱮ ᱟᱫᱚ ᱨᱟᱹᱱᱤ ᱛᱟᱭᱚᱢ ᱫᱚ ᱚᱱᱟ ᱛᱮᱵᱚᱱ ᱛᱩᱧᱮ ᱠᱟᱱᱟ ᱵᱚᱱ᱾ ᱟᱨ ᱨᱟᱹᱱᱤ ᱵᱚᱱ ᱛᱩᱧᱮ ᱠᱟᱱᱟ᱾ ᱦᱮᱸ, ᱨᱟᱹᱱᱤ ᱵᱚᱱ ᱛᱩᱧᱮ ᱠᱟᱱᱟ᱾ ᱵᱟᱥ᱾ ᱟᱪᱪᱷᱟ, ᱟᱪᱪᱷᱟ, ᱟᱹᱰᱤ ᱟᱹᱰᱤ ᱥᱟᱨᱦᱟᱣ᱾ ᱪᱮᱫ ᱞᱮᱠᱟ ᱜᱚᱢᱠᱮ? ᱦᱳᱭ, ᱜᱚᱢᱠᱮ, ᱡᱚᱦᱟᱨ ᱜᱮ᱾ ᱦᱮᱸ᱾ ᱪᱮᱫ ᱞᱮᱠᱟ ᱮᱠᱫᱚᱢ ᱥᱟᱹᱫᱷᱩ ᱠᱟᱹᱱᱦᱩ ᱞᱮᱠᱟᱞᱤᱧ ᱧᱮᱞᱮᱫ ᱵᱮᱱᱟ, ᱥᱤᱫᱩ ᱠᱟᱹᱱᱦᱩ ᱞᱮᱠᱟ᱾ ᱟᱪᱪᱷᱟ, ᱱᱚᱝᱠᱟ ᱥᱟᱯᱲᱟᱣ ᱫᱚ ᱟᱹᱵᱤᱱᱟᱜ ᱪᱮᱫᱟᱜ? ᱪᱮᱫ ᱠᱷᱟᱹᱛᱤᱨ ᱱᱚᱝᱠᱟ ᱥᱟᱯᱲᱟᱣ ᱫᱚ? ᱱᱚᱝᱠᱟ ᱥᱟᱯᱲᱟᱣ ᱫᱚ ᱮᱱᱛᱮ ᱟᱵᱚᱣᱟᱜ ᱡᱮ ᱯᱟᱹᱦᱤᱞ ᱠᱷᱚᱱ ᱢᱮᱱᱟᱜ, ᱥᱤᱫᱩ ᱠᱟᱹᱱᱦᱩ ᱛᱟᱹᱠᱤᱱ ᱠᱤᱱ ᱟᱹᱭᱩᱨ ᱠᱟᱫᱟ᱾ ᱟᱫᱚ ᱚᱱᱟ ᱤᱭᱟᱹᱛᱮ ᱟᱵᱚ ᱱᱚᱜᱼᱚᱭ ᱚᱱᱟ ᱜᱮᱵᱚᱱ ᱥᱟᱵ ᱫᱚᱦᱚ ᱠᱟᱫᱟ ᱟᱨ ᱱᱚᱝᱠᱟ ᱜᱮᱵᱚᱱ ᱥᱟᱵ ᱫᱚᱦᱚᱭ ᱢᱟ᱾ ᱟᱪᱪᱷᱟ, ᱛᱮᱦᱮᱧ ᱫᱚ ᱦᱮᱸ᱾ ᱥᱚᱦᱨᱟᱭ ᱢᱩᱪᱟᱹᱫ ᱨᱮ ᱟᱵᱚᱣᱟᱜ ᱡᱟᱦᱟᱸ ᱫᱚ ᱚᱱᱮ ᱵᱟᱠᱚ ᱢᱮᱱᱟ, ᱥᱮᱸᱫᱽᱨᱟ ᱠᱷᱚᱱ ᱨᱩᱣᱟᱹᱲ ᱠᱟᱛᱮ ᱵᱚᱞᱮ᱾ ᱱᱤᱛᱚᱜ ᱧᱮᱞᱚᱜ ᱠᱟᱱᱟ ᱵᱚᱞᱮ ᱟᱜ ᱥᱟᱨ ᱠᱚ ᱟᱹᱰᱤ ᱠᱚᱢ ᱦᱚᱲ ᱴᱷᱮᱱ ᱛᱟᱦᱮᱱ ᱠᱟᱱᱟ, ᱚᱱᱟ ᱵᱟᱵᱚᱫ ᱛᱮ ᱪᱮᱫ ᱮᱢ ᱢᱮᱱᱟ? ᱚᱱᱟ ᱵᱟᱵᱚᱫ ᱫᱚ ᱪᱮᱫ ᱤᱧ ᱢᱮᱱᱟ, ᱟᱹᱞᱤᱧᱟᱜ ᱢᱮᱱ ᱛᱮᱫᱚ ᱟᱜ ᱥᱟᱨ ᱫᱚ ᱡᱚᱛᱚ ᱦᱚᱲ ᱫᱚᱦᱚ ᱞᱟᱹᱠᱛᱤ ᱠᱟᱱᱟ ᱟᱵᱚ ᱦᱚᱲ ᱫᱚ᱾ ᱪᱮᱫᱟᱜ? ᱟᱹᱰᱤ ᱞᱟᱹᱠᱛᱤ ᱠᱟᱱᱟ᱾ ᱟᱨ ᱚᱱᱟ ᱨᱮᱜᱮ ᱟᱵᱚᱣᱟᱜ ᱡᱚᱛᱚᱣᱟᱜ ᱚᱱᱟ ᱠᱟᱢ ᱠᱟᱱ ᱛᱟᱵᱚᱱᱟ ᱟᱵᱚᱣᱟᱜ ᱜᱮ᱾ ᱟᱨ ᱵᱟᱯᱞᱟ ᱵᱤᱦᱟᱹ ᱥᱮ ᱜᱚᱡ ᱵᱷᱟᱸᱰᱟᱱ ᱵᱚᱞᱮ ᱥᱚᱵ ᱥᱮ ᱵᱚᱞᱮ ᱚᱱᱟᱜᱮ ᱞᱟᱦᱟ ᱛᱟᱵᱚᱱᱟ ᱟᱵᱚᱣᱟᱜ᱾ ᱟᱨ ᱤᱱᱟᱹ ᱵᱟᱵᱚᱫ ᱛᱮ ᱟᱵᱚ ᱪᱮᱫ ᱦᱚᱸ ᱵᱟᱵᱚᱱ ᱠᱟᱹᱢᱤ ᱫᱟᱲᱮᱭᱟᱜᱼᱟ ᱚᱱᱟᱨᱮ᱾ ᱱᱩᱭ ᱫᱚ ᱡᱟᱢᱛᱟᱲᱟ ᱡᱤᱞᱟ ᱥᱩᱠᱡᱚᱲᱟ ᱟᱛᱳ ᱨᱮᱱ ᱱᱟᱭᱠᱮ ᱵᱟᱵᱟ ᱠᱟᱱᱟᱭ᱾ ᱱᱩᱭᱮ ᱛᱩᱧ ᱞᱟᱦᱟᱭᱟ, ᱚᱱᱟ ᱛᱟᱭᱚᱢ ᱡᱚᱛᱚ ᱦᱚᱲ ᱠᱚ ᱛᱩᱧᱟ᱾ ᱟᱯᱮ ᱠᱚᱴᱷᱮᱱ ᱤᱠᱟᱹᱧ ᱠᱷᱚᱡᱚᱜ ᱠᱟᱱᱟ ᱡᱮ 100 ᱢᱤᱴᱟᱨ ᱥᱟᱺᱜᱤᱧ ᱠᱷᱚᱱ ᱠᱚ ᱛᱩᱧᱮᱫ ᱛᱟᱦᱮᱱᱟ, ᱚᱱᱟ ᱤᱭᱟᱹᱛᱮ ᱵᱟᱹᱧ ᱩᱫᱩᱜ ᱫᱟᱲᱮᱭᱟᱜ ᱯᱮᱭᱟ᱾ ᱵᱟᱝ ᱠᱚ ᱟᱸᱫᱮ ᱫᱟᱲᱮᱭᱟᱜᱼᱟ᱾ ᱦᱮᱸ, ᱵᱮᱥ ᱜᱮ, ᱵᱟᱝ? ᱱᱩᱭ᱾ ᱟᱨ ᱡᱟᱦᱟᱸᱭ ᱱᱚᱣᱟ ᱮᱨᱟᱰᱚᱢ ᱫᱟᱨᱮᱭ ᱛᱩᱧ ᱡᱚᱥ ᱟᱠᱟᱫᱼᱟ, ᱩᱱᱤ ᱫᱚ ᱱᱚᱰᱮ ᱠᱷᱚᱱ ᱜᱷᱚᱲᱟ ᱠᱟᱛᱮ ᱠᱚ ᱤᱫᱤᱭᱮᱭᱟ᱾ ᱱᱚᱣᱟ ᱫᱚ ᱚᱠᱚᱭ ᱡᱚᱥ ᱠᱮᱫᱟ? ᱦᱟᱹᱱᱤ? ᱨᱚᱧᱡᱤᱛ ᱵᱟᱹᱵᱩ᱾ ᱨᱚᱧᱡᱤᱛ ᱵᱟᱹᱵᱩ᱾ ᱡᱚᱥ ᱞᱮᱱᱟ, ᱵᱟᱯᱮ ᱧᱮᱞ ᱛᱤᱭᱳᱜ ᱞᱮᱫᱟ? ᱱᱚᱣᱟ ᱞᱟᱛᱟᱨ᱾ ᱛᱟᱭᱚᱢ᱾ ᱵᱟᱵᱟ, ᱱᱚᱣᱟ, ᱛᱟᱭᱚᱢ ᱛᱮ ᱡᱚᱥ ᱠᱟᱱᱟ, ᱦᱟᱱᱟ ᱪᱮᱛᱟᱱ ᱨᱮ᱾ ᱟᱪᱪᱷᱟ, ᱛᱟᱭᱚᱢ ᱟᱜ ᱫᱚ ᱪᱷᱟᱲᱮ ᱫᱮ, ᱯᱷᱟᱥᱴ ᱨᱮᱭᱟᱜ ᱵᱚᱱ ᱦᱮᱸ, ᱥᱟᱵᱟ, ᱯᱷᱟᱥᱴ ᱨᱮᱭᱟᱜ ᱜᱮ ᱧᱮᱞ ᱦᱩᱭᱩᱜᱼᱟ᱾ ᱡᱟᱦᱟᱸᱭ ᱡᱚᱥᱟ ᱞᱟᱦᱟ, ᱚᱱᱟ ᱜᱮᱵᱚᱱ ᱵᱟᱥ᱾ ᱵᱟ, ᱞᱟᱦᱟ ᱜᱮ ᱱᱚᱣᱟ ᱡᱚᱥ ᱠᱟᱱᱟ᱾ ᱱᱚᱣᱟ ᱜᱮ᱾ ᱪᱟᱜᱟᱲ ᱢᱮ, ᱪᱟᱜᱟᱲ ᱢᱮ, ᱦᱟᱱᱟ ᱛᱮ ᱞᱟᱜᱟᱣ ᱢᱮ᱾ ᱦᱟᱱᱟ ᱟᱵᱚ ᱚᱱᱟ ᱤᱭᱟᱹ ᱛᱮ, ᱟᱵᱚᱣᱟᱜ ᱛᱮ, ᱤᱭᱟᱹ ᱛᱮ ᱞᱟᱜᱟᱣ, ᱤᱭᱟᱹ᱾ ᱩᱰᱩᱠ ᱢᱮ ᱚᱸᱰᱮ ᱥᱮ᱾ ᱢᱮᱱ ᱛᱮᱜᱮ ᱪᱚᱝ ᱢᱟ᱾ ᱱᱚᱛᱮ ᱠᱷᱚᱡ᱾ ᱠᱷᱩᱵ ᱞᱟᱹᱴᱩ ᱫᱚ ᱵᱟᱝ᱾ ᱟᱪᱪᱷᱟ, ᱡᱟᱦᱟᱸ ᱛᱤᱱ ᱢᱟᱨᱟᱝ ᱜᱮᱥᱮ᱾ ᱜᱟᱢᱟᱣ ᱦᱚᱸ ᱵᱟᱭ ᱧᱮᱞ ᱠᱟᱫᱮᱭᱟ᱾ ᱮᱠᱵᱟᱨᱮ ᱦᱩᱭ ᱠᱟᱱᱟ᱾ ᱯᱟᱹᱲᱤ ᱛᱮ ᱟᱞᱚᱢ ᱡᱚᱥᱟ, ᱚᱱᱟ ᱫᱚ᱾ ᱡᱚᱥ᱾ ᱵᱟᱭ ᱞᱟᱜᱟᱣ, ᱞᱟᱜᱟᱣ, ᱛᱩᱢᱫᱟᱜ ᱨᱩ ᱛᱮ ᱞᱟᱜᱟᱣ ᱠᱟᱱᱟ᱾ ᱛᱩᱢᱫᱟᱜ ᱨᱩ ᱛᱮ ᱞᱟᱜᱟᱣ ᱠᱟᱱᱟ᱾ ᱛᱩᱢᱫᱟᱜ ᱨᱩ ᱛᱮ᱾ ᱦᱩᱭᱱᱟ, ᱦᱩᱭᱱᱟ᱾ ᱦᱩᱭᱩᱜᱼᱟ, ᱪᱮᱠᱟ ᱵᱟᱝ ᱦᱩᱭᱩᱜᱼᱟ? ᱪᱚᱞᱚ, ᱦᱩᱭᱱᱟ᱾ ᱜᱚᱜᱚᱭ ᱢᱮ᱾ ᱴᱟᱢᱟᱠ ᱨᱩ ᱤᱫᱤ ᱢᱮ᱾ ᱜᱚᱲᱚᱢ ᱵᱟ ᱴᱷᱮᱱ ᱜᱚᱜ ᱠᱚᱜᱼᱟ᱾ ᱜᱷᱚᱲᱟ ᱠᱚᱜᱼᱟ᱾ ᱩᱱᱤ ᱴᱷᱮᱱ ᱫᱚ᱾ ᱴᱟᱢᱟᱠ ᱨᱩ ᱤᱫᱤ ᱯᱮ ᱢᱤᱫ ᱦᱚᱲ᱾ ᱥᱟᱱᱟᱢ ᱠᱚᱜᱮ ᱡᱚᱦᱟᱨ᱾ ᱱᱚᱣᱟ ᱫᱚ ᱵᱷᱮᱞᱟᱱᱰᱤ ᱠᱟᱱᱟ, ᱡᱟᱦᱟᱸ ᱫᱚ ᱢᱤᱫ ᱢᱮᱫ ᱡᱟᱹᱯᱤᱫ ᱠᱟᱛᱮ ᱠᱚ ᱛᱩᱧ ᱡᱚᱥᱟ᱾ ᱵᱟᱝᱜᱟᱞᱤ ᱛᱚᱨᱦᱚᱫ ᱠᱚ ᱜᱚᱡ ᱠᱚ ᱞᱮᱠᱟ ᱢᱮᱱ ᱢᱮ, ᱜᱚᱫᱟ ᱜᱚᱫᱟ᱾ ᱚᱱᱠᱟ ᱫᱚ ᱟᱹᱪᱩᱨᱚᱜ ᱢᱮ᱾ ᱱᱚᱣᱟ ᱦᱚᱸ ᱵᱷᱮᱞᱟᱱᱰᱤ ᱠᱟᱱᱟ, ᱡᱟᱦᱟᱸ ᱫᱚ ᱩᱞᱴᱟᱹ ᱥᱟᱨ ᱪᱮᱛᱟᱱ ᱨᱮᱠᱚ ᱫᱚᱦᱚᱭᱮᱜᱼᱟ ᱟᱨ ᱚᱱᱟ ᱦᱚᱸ ᱢᱤᱫ ᱢᱮᱫ ᱡᱟᱹᱯᱤᱫ ᱠᱟᱛᱮ ᱠᱚ ᱯᱷᱮᱵ ᱧᱩᱨᱩᱭᱟ᱾ ᱱᱟᱥᱮᱱᱟᱜ ᱵᱟᱝ ᱪᱟᱞᱟᱜ᱾ ᱟᱢ ᱛᱤ ᱞᱟᱦᱟᱭ ᱢᱮ᱾ ᱦᱮᱸ? ᱟᱢ ᱛᱤ ᱞᱟᱦᱟᱭ ᱢᱮ᱾ ᱮᱠ, ᱫᱳ, ᱛᱤᱱ᱾ ᱨᱟᱡᱤᱛ᱾ ᱫᱩ, ᱛᱤᱱ᱾ ᱪᱚᱞᱚ, ᱪᱚᱞᱚ, ᱢᱟ᱾ ᱡᱳᱨ ᱢᱮ᱾ ᱪᱟᱵᱟ᱾ ᱥᱟᱴᱟ ᱥᱟᱴᱟ ᱫᱚᱦᱚ ᱤᱫᱤ ᱢᱮ, ᱦᱮᱸ᱾ ᱦᱟᱯᱮ, ᱦᱟᱯᱮ᱾ ᱜᱩᱴᱤ ᱥᱤᱫᱷᱟᱹ ᱫᱟᱲᱮᱭᱟᱜ ᱟᱢ ᱥᱤᱫᱷᱟᱹ᱾ ᱥᱟᱵ ᱩᱨᱤᱡ ᱢᱮ᱾ ᱫᱮᱠᱷᱟᱣ ᱠᱤᱱ ᱢᱮ᱾ ᱮᱠ, ᱫᱩ, ᱛᱤᱱ, ᱢᱟ, ᱡᱳᱨ ᱢᱟ, ᱢᱟ, ᱢᱟ᱾ ᱟᱢ ᱦᱚᱸ ᱟᱞᱚᱢ ᱟᱲᱟᱜᱟ᱾ ᱦᱟᱯᱮ, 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 ᱟᱞᱚ᱾ ᱦᱟᱯᱳᱭ, ᱱᱮ ᱚᱱᱛᱮ ᱡᱚᱵ ᱢᱮ᱾ ᱯᱮ ᱫᱚᱢᱮ ᱡᱷᱤᱞᱟᱹᱜᱼᱟ, ᱤᱥᱠᱮ ᱵᱟᱫ ᱮᱢ ᱚᱨᱟ᱾ ᱯᱮ ᱫᱚᱢ ᱢᱟᱲᱟᱝ ᱢᱮ, ᱯᱮ ᱫᱚᱢ ᱩᱱᱤ ᱛᱟᱲᱟᱢᱟ, ᱤᱥᱠᱮ ᱵᱟᱫ ᱮᱢ ᱚᱨᱟ᱾ ᱦᱮᱸ, ᱡᱷᱟᱹᱞ ᱡᱷᱟᱹᱞ ᱛᱟᱲᱟᱢ ᱢᱮ᱾ ᱯᱮ ᱫᱚᱢ ᱛᱟᱲᱟᱢ ᱢᱟ᱾ ᱛᱟᱲᱟᱢ ᱢᱮ᱾ ᱢᱟ, ᱯᱮ ᱫᱚᱢ᱾ ᱦᱟᱯᱮ, ᱦᱟᱯᱮ᱾ ᱢᱟ, ᱚᱨᱮ ᱢᱮ, ᱢᱟ᱾ ᱢᱟ, ᱢᱟ, ᱚᱨᱮ ᱢᱮ᱾ ᱢᱟ, ᱚᱨᱮ ᱢᱮ᱾ ᱢᱟ, ᱡᱳᱨ ᱢᱮᱭᱟ᱾ ᱚᱨᱮ ᱢᱮ, ᱢᱟ᱾ ᱚᱨᱮ ᱢᱮ, ᱢᱟ, ᱢᱟ, ᱚᱨᱮ ᱦᱟᱱᱛᱮ ᱠᱚ ᱧᱮᱞ ᱡᱚᱝᱟ᱾ ᱦᱟᱯᱮ, ᱦᱟᱯᱮ, ᱢᱤᱫᱴᱮᱡ ᱪᱮᱛᱟᱱ ᱞᱟᱛᱟᱨ ᱠᱟᱛᱮ ᱡᱟᱸᱜᱟ᱾ ᱮᱠᱫᱚᱢ ᱱᱚᱛᱮ ᱢᱟ᱾ ᱦᱮᱸ, ᱩᱱᱠᱩ ᱯᱩᱠᱷᱨᱤ ᱠᱚ ᱱᱚᱰᱮ ᱠᱚ ᱠᱚᱢᱟ᱾ ᱡᱟᱸᱜᱟ ᱡᱟᱸᱜᱟ ᱢᱟᱲᱟᱝ᱾ ᱨᱤᱴᱢᱟᱭ ᱢᱮ, ᱯᱟᱲᱩ᱾ ᱨᱤᱴᱢᱟᱭ ᱢᱮ᱾ ᱦᱟᱱᱛᱮ ᱠᱚ ᱧᱮᱞ ᱡᱚᱝᱟ᱾ ᱟᱢ ᱵᱮᱨᱮᱫ ᱢᱮ, ᱢᱚᱛᱟᱞ, ᱵᱮᱨᱮᱫ ᱢᱮ᱾ ᱵᱮᱨᱮᱫ ᱢᱮ᱾ ᱵᱮᱨᱮᱫ ᱢᱮ, ᱢᱚᱛᱟᱞ, ᱵᱮᱨᱮᱫ ᱢᱮ᱾ ᱚᱛᱟ ᱢᱮ, ᱚᱛᱟ ᱢᱮ᱾ ᱜᱩᱱᱴᱷᱤ ᱨᱮ, ᱜᱩᱱᱴᱷᱤ ᱨᱮ᱾ ᱪᱟᱞᱟ᱾ ᱪᱟᱞᱟ᱾ ᱜᱩᱱᱴᱷᱤ ᱨᱮ ᱵᱟᱭ ᱡᱳᱨ ᱫᱟᱲᱮᱭᱟᱜ ᱠᱟᱱᱟ᱾ ᱜᱩᱱᱴᱷᱤ ᱨᱮ ᱚᱛᱟ ᱢᱮ, ᱜᱩᱱᱴᱷᱤ ᱨᱮ᱾ ᱜᱩᱱᱴᱷᱤ ᱨᱮᱭᱟᱜ ᱚᱛᱟ ᱢᱮ᱾ ᱜᱩᱱᱴᱷᱤ ᱨᱮ ᱚᱛᱟ ᱢᱮ᱾ ᱞᱮᱸᱜᱟ ᱜᱩᱱᱴᱷᱤ ᱨᱮ᱾ ᱩᱱᱤ ᱮᱴᱟᱜ ᱜᱩᱱᱴᱷᱤ ᱜᱮ ᱤᱭᱟᱹ ᱠᱮᱫᱟ᱾ ᱞᱮᱸᱜᱟ ᱜᱩᱱᱴᱷᱤ ᱨᱮ᱾ ᱱᱚᱣᱟᱴᱟᱜ ᱜᱩᱱᱴᱷᱤ ᱤᱭᱟᱹ ᱠᱮᱫᱟ, ᱛᱚ ᱡᱳᱨ ᱧᱟᱢ᱾ ᱱᱚᱣᱟᱴᱟᱜ ᱨᱮ᱾ ᱢᱟᱥᱮ ᱢᱟᱨᱟᱝ ᱢᱟ ᱡᱩᱛ ᱞᱟᱝ ᱦᱚ᱾ ᱢᱟ, ᱟᱨᱮ, ᱦᱳᱭ, ᱚᱱᱠᱟ ᱢᱮ᱾ ᱴᱷᱤᱠ, ᱴᱷᱤᱠ᱾ ᱦᱟᱱᱛᱮ ᱱᱟ ᱦᱟᱹᱱᱤ᱾ ᱢᱤᱫ ᱥᱮᱫ ᱠᱚᱪᱮ ᱠᱤᱱ ᱢᱮ ᱢᱟ᱾ ᱢᱟ, ᱜᱩᱲᱫᱟᱹ ᱠᱤᱱ ᱢᱮ᱾ ᱛᱤ ᱢᱚᱡᱽ ᱛᱮ ᱤᱭᱟᱹ ᱛᱟᱢ᱾ ᱟᱢ ᱡᱟᱦᱟᱸ ᱥᱮᱫ ᱜᱮᱢ ᱜᱩᱲᱫᱟᱹ ᱫᱟᱲᱮᱭᱟᱜᱼᱟ, ᱟᱢᱟᱜ ᱫᱟᱲᱮ ᱦᱚᱛᱮ᱾ ᱪᱟᱞᱟᱜ᱾ ᱫᱟᱲᱮ ᱳᱡᱚᱱ᱾ ᱨᱟᱠᱟᱵ ᱠᱤᱱᱟᱹ, ᱨᱟᱠᱟᱵ ᱠᱤᱱᱟᱹ᱾ ᱫᱮᱡ ᱠᱤᱱᱟᱹ, ᱫᱮᱡ ᱠᱤᱱᱟᱹ᱾ ᱮᱠᱫᱚᱢ ᱫᱮᱡ ᱠᱤᱱ ᱠᱟᱱᱟ᱾ ᱫᱮᱡ ᱠᱤᱱᱟᱹ, ᱫᱮᱡ ᱠᱤᱱᱟᱹ᱾ ᱢᱟ᱾ ᱟᱞᱚᱢ, ᱡᱟᱸᱜᱟ ᱟᱞᱚᱢ ᱟᱲᱟᱜ ᱛᱟᱢᱟ᱾ ᱡᱟᱸᱜᱟ ᱪᱤᱠᱟᱹᱢ ᱟᱲᱟᱜ ᱛᱟᱢᱟ? ᱢᱟᱢᱟ, ᱵᱮᱨᱮᱫ ᱢᱮ᱾ ᱱᱚᱣᱟ ᱡᱟᱭᱜᱟ ᱥᱤᱫᱷᱟᱹᱭ ᱢᱮ, ᱞᱮᱸᱜᱟ ᱡᱟᱸᱜᱟᱭᱟ᱾ ᱦᱩᱭᱩᱜᱼᱟ, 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 ᱦᱩᱭᱩᱜᱼᱟ᱾ ᱞᱮᱸᱜᱟ ᱡᱟᱸᱜᱟ ᱥᱤᱫᱷᱟᱹᱭ ᱢᱮᱭᱟ᱾ ᱞᱮᱸᱜᱟ ᱡᱟᱸᱜᱟᱭ ᱵᱟᱢ ᱥᱤᱫᱷᱟᱹᱭ᱾ ᱢᱟᱭᱟ ᱨᱟᱣᱟᱞ ᱠᱚᱲᱟ ᱫᱮᱡᱚᱜ ᱯᱮ᱾ ᱦᱟᱢᱟᱞ ᱧᱚᱜ ᱛᱮ᱾ ᱟᱯᱮ ᱟᱞᱚ ᱯᱮ ᱯᱟᱥᱱᱟᱣ ᱜᱮᱭᱟ, ᱟᱞᱚ ᱯᱮ ᱯᱟᱥᱱᱟᱜᱼᱟ᱾ ᱢᱟᱭᱟ, ᱪᱮᱫ ᱞᱮᱠᱟ ᱚᱱᱠᱟ ᱫᱮᱡᱚᱜ ᱥᱚᱢᱚᱭ ᱠᱷᱟᱛᱨᱟ ᱤᱥᱤᱱ᱾ ᱢᱟ, ᱠᱷᱟᱛᱨᱟ᱾ ᱦᱟᱯᱮ, ᱦᱟᱯᱮ, ᱛᱤ ᱫᱚ, ᱦᱮᱸ᱾ ᱢᱤᱫ ᱫᱷᱟᱣ ᱨᱮ ᱱᱚᱣᱟ ᱫᱚ, ᱦᱟᱯᱮ, ᱦᱟᱯᱮ, ᱦᱟᱯᱮ᱾ ᱢᱚᱧᱡᱩᱨ ᱢᱚᱧᱡᱩᱨ ᱵᱟᱭ ᱫᱮᱡ ᱫᱟᱲᱮᱭᱟᱜᱼᱟ᱾ ᱞᱟᱦᱟ ᱧᱚᱜ ᱨᱮ ᱞᱮᱵᱮᱫ ᱦᱚᱪᱚᱭ ᱢᱮ, ᱞᱟᱦᱟ ᱧᱚᱜ ᱨᱮ ᱞᱮᱵᱮᱫ ᱦᱚᱪᱚᱭ ᱢᱮ᱾ ᱫᱩ, ᱛᱤᱱ᱾ ᱵᱟᱹᱭ ᱵᱟᱹᱭ ᱛᱮ ᱨᱟᱠᱟᱵᱚᱜ ᱯᱮ, ᱵᱟᱹᱭ ᱵᱟᱹᱭ ᱛᱮ᱾ ᱥᱚᱢᱟᱱ ᱛᱮ ᱨᱟᱠᱟᱵᱚᱜ ᱯᱮ, ᱥᱚᱢᱟᱱ ᱛᱮ, ᱥᱚᱢᱟᱱ ᱛᱮ᱾ ᱟᱞᱚ ᱯᱮ ᱞᱟᱦᱟ ᱛᱮ᱾ ᱦᱳᱭ, ᱟᱞᱚ ᱯᱷᱟᱨᱟᱠ ᱛᱟᱯᱮᱭᱟ ᱵᱟᱹᱵᱩ᱾ ᱟᱢᱟᱱᱤ, ᱟᱢᱟᱱᱤ, ᱚᱱᱟ ᱪᱟᱞᱟᱣ ᱢᱮ ᱛᱚᱵᱮ ᱛᱚ᱾ ᱥᱟᱭᱠᱮᱞ ᱛᱤᱧ ᱪᱟᱞᱟᱜ ᱛᱤᱧ ᱫᱚ᱾ ᱫᱷᱤᱨᱮ ᱫᱷᱤᱨᱮ, ᱫᱷᱤᱨᱮ ᱫᱷᱤᱨᱮ᱾ ᱞᱟᱛᱟᱨ ᱥᱮᱫ, ᱞᱟᱛᱟᱨ ᱥᱮᱫ ᱪᱮᱫ ᱠᱚ ᱢᱮᱱᱟ? ᱵᱷᱤᱸᱫᱟᱹᱲᱚᱜᱼᱟ᱾ ᱮᱠᱥᱤᱰᱮᱱᱴ ᱢᱮᱭᱟ ᱠᱚ᱾ ᱢᱟᱛᱟᱞ ᱵᱟᱭ ᱫᱚᱦᱚᱭᱟ ᱵᱟᱝ? ᱟᱫᱚ ᱱᱚᱣᱟ ᱫᱚᱲᱟ ᱨᱟᱠᱟᱵ ᱢᱮ᱾ ᱯᱟᱛᱲᱟ ᱯᱤᱴᱷᱟᱹ ᱠᱚ ᱟᱹᱜᱩ ᱠᱟᱫᱟ, ᱚᱱᱟ ᱠᱚ ᱤᱥᱤᱱ ᱫᱟ᱾ ᱟᱨ ᱥᱩᱠᱨᱤ ᱡᱤᱞ ᱫᱚ ᱱᱚᱣᱟ ᱯᱤᱴᱷᱟᱹ ᱠᱚᱢ ᱟᱹᱜᱩ ᱛᱚᱨᱟᱭ ᱛᱟᱵᱚᱱᱟ᱾ ᱯᱤᱴᱷᱟᱹ ᱠᱚᱢ ᱟᱹᱜᱩᱭᱟ? ᱢᱟ ᱚᱨ ᱢᱮ᱾ ᱴᱟᱱ ᱴᱟᱱ ᱠᱚᱫᱚ᱾ ᱫᱮᱱᱤᱧ ᱧᱮᱞ ᱮᱫᱟ᱾ ᱛᱤᱭᱟᱹᱜ ᱠᱟᱫᱟᱢ, ᱛᱤᱭᱟᱹᱜ ᱠᱟᱫᱟᱢ᱾ ᱢᱟ, ᱢᱟ, ᱛᱤᱭᱟᱹᱜ ᱠᱟᱜ, ᱢᱟ᱾ ᱢᱟ, ᱛᱤᱭᱟᱹᱜ ᱠᱟᱜ, ᱢᱟ᱾ ᱪᱮᱫᱟᱜ? ᱛᱤ ᱟᱞᱚᱢ ᱵᱷᱮᱡᱟ ᱛᱟᱢᱟ᱾